ᱪᱟᱹᱢᱯᱟᱹᱭ ᱥᱚᱨᱮᱱ ᱦᱟᱲᱟᱢᱚᱜ ᱚᱠᱛᱚ ᱨᱮ ᱟᱹᱠᱤᱞ ᱵᱚᱞᱚᱣᱟᱫᱮᱭᱟ ᱫᱚ, ᱟᱢ ᱡᱩᱫᱤᱢ ᱵᱟᱧᱪᱟᱣᱜᱼᱟ, ᱢᱮᱱᱠᱷᱟᱱ ᱫᱚ ᱥᱚᱢᱟᱡᱽ ᱵᱟᱧᱪᱟᱣ ᱛᱮ ᱦᱩᱭᱟᱢᱟ, ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱵᱟᱧᱪᱟᱣ ᱛᱮ ᱦᱩᱭᱟᱢᱟ, ᱟᱢᱟᱜ ᱢᱟᱹᱡᱷᱤ ᱟᱹᱨᱤ ᱠᱮᱴᱮᱡ ᱛᱮ ᱦᱩᱭᱟᱢᱟ᱾ ᱦᱟᱲᱟᱢ ᱚᱠᱛᱚ ᱨᱮ ᱪᱟᱹᱢᱯᱟᱹᱭ ᱥᱚᱨᱮᱱ ᱱᱚᱣᱟ ᱵᱚᱞᱚᱣᱟᱫᱮᱭᱟ᱾ 45 ᱥᱟᱞ ᱨᱟᱡᱽᱱᱤᱛᱤ ᱨᱮ ᱱᱚᱣᱟ ᱠᱟᱛᱷᱟ ᱵᱟᱭ ᱵᱚᱞᱚᱣᱟᱫᱮᱭᱟ ᱵᱚᱦᱚᱜ ᱨᱮ, ᱟᱡᱟᱜ ᱟᱹᱠᱤᱞ ᱵᱟᱭ ᱦᱮᱡ ᱞᱮᱱᱟ᱾ ᱱᱤᱛᱚᱝ ᱡᱟᱦᱟᱸ ᱛᱤᱱᱨᱮ ᱵᱤᱡᱮᱯᱤ ᱦᱟᱨᱟᱣ ᱮᱱᱟᱭ, ᱩᱱ ᱚᱠᱛᱚ ᱨᱮ ᱱᱚᱣᱟ ᱟᱹᱠᱤᱞ ᱵᱚᱞᱚᱣᱟᱫᱮᱭᱟ ᱫᱚ, ᱟᱢᱟᱜ ᱢᱟᱹᱡᱷᱤ ᱟᱹᱨᱤᱢ ᱠᱮᱴᱮᱡᱟ, ᱛᱚᱵᱮᱱᱟᱝ ᱟᱢᱮᱢ ᱵᱟᱧᱪᱟᱣ ᱛᱟᱦᱮᱸ ᱫᱟᱲᱮᱭᱟᱜᱼᱟ, ᱟᱢᱟᱜ ᱩᱯᱨᱩᱢ ᱵᱟᱧᱪᱟᱣ ᱛᱟᱦᱮᱱᱟ᱾ ᱱᱚᱣᱟ ᱟᱹᱠᱤᱞ᱾ ᱥᱟᱱᱛᱟᱲ ᱯᱟᱨᱜᱟᱱᱟ ᱡᱟᱦᱟᱸ ᱥᱤᱫᱩ ᱠᱟᱹᱱᱦᱩ ᱫᱷᱟᱹᱨᱛᱤ, ᱵᱟᱝᱞᱟᱫᱮᱥᱤ ᱜᱷᱩᱥᱯᱮᱴ ᱠᱚ ᱯᱮᱨᱮᱡ ᱮᱱᱟ ᱟᱨ ᱥᱚᱢᱟᱡᱽ ᱨᱮᱭᱟᱜ ᱵᱮᱵᱚᱥᱛᱷᱟ ᱦᱚᱸ ᱠᱷᱟᱨᱟᱯ ᱠᱚ ᱮᱦᱚᱵ ᱠᱮᱜᱼᱟ᱾ ᱟᱵᱚᱣᱟᱜ ᱡᱟᱦᱟᱸ ᱨᱤᱞᱟᱹᱢᱟᱞᱟ ᱥᱟᱱᱛᱟᱲ ᱥᱚᱢᱟᱡᱽ, ᱚᱱᱟ ᱫᱚ ᱵᱚᱠᱚᱞ ᱵᱚᱰᱚᱡ ᱠᱟᱱᱟ᱾ ᱟᱵᱚᱣᱟᱜ ᱡᱟᱦᱟᱸ ᱢᱟᱹᱡᱷᱤ ᱯᱟᱨᱜᱟᱱᱟ ᱥᱤᱥᱴᱮᱢ ᱢᱚᱡᱽᱵᱩᱛ ᱦᱩᱭᱩᱜᱼᱟ ᱱᱤᱛᱚᱝ ᱫᱚ᱾ ᱡᱮ ᱡᱩᱫᱤ ᱟᱵᱚ ᱥᱟᱱᱛᱟᱲ ᱥᱚᱢᱟᱡᱽ, ᱟᱹᱫᱤᱵᱟᱹᱥᱤ ᱥᱚᱢᱟᱡᱽ ᱡᱩᱫᱤ ᱵᱚᱱ ᱵᱟᱧᱪᱟᱣᱟ, ᱮᱱᱠᱷᱟᱱ ᱢᱟᱹᱡᱷᱤ ᱯᱟᱨᱜᱟᱱᱟ ᱥᱤᱥᱴᱮᱢ ᱢᱚᱡᱽᱵᱩᱛ ᱦᱩᱭᱩᱜᱼᱟ᱾ ᱛᱚᱵᱮ ᱮᱱᱟᱝ ᱜᱮ ᱱᱚᱣᱟ ᱥᱚᱢᱟᱡᱽ ᱵᱟᱧᱪᱟᱜᱼᱟ, ᱛᱚᱵᱮ ᱮᱱᱟᱝ ᱜᱮ ᱚᱛ ᱦᱟᱥᱟ ᱛᱟᱢ ᱵᱟᱧᱪᱟᱜᱼᱟ, ᱛᱚᱵᱮ ᱮᱱᱟᱝ ᱜᱮ ᱟᱢᱟᱜ ᱨᱟᱭᱨᱤᱛ ᱵᱟᱧᱪᱟᱜᱼᱟ᱾ ᱦᱟᱲᱟᱢᱚᱜ ᱚᱠᱛᱚ ᱨᱮ ᱵᱚᱨᱚᱝ ᱪᱚ ᱱᱚᱣᱟ ᱟᱹᱠᱤᱞ ᱵᱚᱞᱚᱣᱟᱫᱮᱭᱟ, ᱱᱚᱣᱟ ᱞᱟᱹᱜᱤᱫ ᱟᱵᱚ ᱵᱚ ᱥᱟᱨᱦᱟᱣᱮᱭᱟ᱾ ᱟᱭᱟᱨ ᱥᱤᱮᱢ, ᱡᱷᱟᱲᱠᱷᱚᱸᱰ ᱨᱮᱱ ᱟᱭᱟᱨ ᱥᱤᱮᱢ, ᱱᱤᱛᱚᱜᱤᱡ ᱥᱟᱨᱟᱭᱠᱮᱞᱟ ᱵᱤᱫᱷᱟᱭᱚᱠ ᱢᱟᱹᱱ ᱪᱟᱹᱢᱯᱟᱹᱭ ᱥᱚᱨᱮᱱᱟᱜ ᱠᱟᱛᱷᱟ ᱵᱚ ᱠᱟᱛᱷᱟᱭᱟ᱾ ᱪᱟᱹᱢᱯᱟᱹᱭ ᱥᱚᱨᱮᱱᱟᱜ ᱚᱱᱟ ᱫᱚᱜᱽᱞᱟ ᱠᱟᱛᱷᱟ ᱛᱮᱦᱮᱧ ᱵᱚ ᱮᱠᱥᱯᱳᱡᱟ ᱟᱨᱦᱚᱸ ᱢᱤᱫᱴᱟᱝ ᱱᱟᱣᱟ ᱵᱷᱤᱰᱤᱭᱳ ᱨᱮ, ᱡᱟᱦᱟᱸ ᱫᱚᱜᱽᱞᱟ ᱠᱟᱛᱷᱟ ᱱᱤᱨᱵᱟᱪᱚᱱ ᱢᱟᱲᱟᱝ ᱨᱮ ᱠᱟᱛᱷᱟᱭᱮᱫ ᱛᱟᱦᱮᱱ, ᱚᱱᱟ ᱫᱚᱜᱽᱞᱟ ᱠᱟᱛᱷᱟ ᱜᱮ ᱱᱤᱛᱚᱝ ᱵᱤᱡᱮᱯᱤ ᱦᱟᱨᱟᱣ ᱮᱱ ᱠᱷᱟᱱ ᱠᱟᱛᱷᱟ ᱛᱟᱭ ᱪᱮᱫ ᱞᱮᱠᱟᱭ ᱵᱚᱫᱚᱞ ᱜᱚᱫ ᱠᱟᱫᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱚᱠᱚᱭ ᱠᱚ ᱡᱩᱫᱤ ᱪᱮᱱᱮᱞ ᱵᱟᱝ ᱯᱮ ᱥᱟᱵᱥᱠᱨᱟᱭᱤᱵ ᱟᱠᱟᱫ, ᱮᱱᱠᱷᱟᱱ ᱫᱚ ᱱᱮᱦᱚᱨ ᱛᱟᱦᱮᱱ ᱠᱟᱱᱟ ᱪᱮᱱᱮᱞ ᱥᱟᱵᱥᱠᱨᱟᱭᱤᱵ ᱠᱟᱜ ᱯᱮ᱾ ᱪᱟᱹᱢᱯᱟᱹᱭ ᱥᱚᱨᱮᱱ, ᱵᱟᱝᱞᱟᱫᱮᱥᱤ ᱜᱷᱩᱥᱯᱮᱴᱷᱤᱭᱟᱹ ᱠᱚ ᱦᱮᱡ ᱵᱚᱞᱚ ᱠᱟᱛᱮ ᱱᱚᱰᱮ ᱡᱟᱢᱟᱭ ᱴᱚᱞᱟ ᱠᱚ ᱵᱮᱱᱟᱣ ᱟᱠᱟᱫᱼᱟ ᱢᱮᱱᱛᱮ ᱡᱳᱨᱫᱟᱨ ᱠᱟᱞᱠᱟᱞᱟᱣ ᱠᱟᱛᱮ ᱮ ᱯᱨᱚᱪᱟᱨ ᱵᱟᱲᱟᱭᱮᱫ ᱛᱟᱦᱮᱱ᱾ ᱟᱨ ᱱᱚᱣᱟ ᱢᱤᱫᱴᱟᱝ ᱢᱟᱨᱟᱝ ᱢᱩᱫᱽᱫᱟ ᱪᱩᱱᱟᱵ ᱨᱮᱱᱟᱜ ᱢᱩᱫᱽᱫᱟᱭ ᱵᱮᱱᱟᱣ ᱞᱮᱭᱟ᱾ ᱤᱧ ᱫᱚ ᱵᱟᱹᱧ ᱢᱮᱱᱮᱜᱼᱟ, ᱟᱡ ᱠᱷᱩᱫ ᱪᱟᱹᱢᱯᱟᱹᱭ ᱥᱚᱨᱮᱱᱮ ᱢᱮᱢᱮᱱ ᱠᱟᱱᱟ, ᱱᱚᱣᱟ ᱢᱤᱫᱴᱟᱝ ᱪᱩᱱᱟᱣ ᱨᱮᱱᱟᱜ ᱢᱟᱨᱟᱝ ᱢᱩᱫᱽᱫᱟ ᱠᱟᱱᱟ᱾ ᱟᱨ ᱡᱷᱟᱲᱠᱷᱚᱸᱰ ᱫᱤᱥᱚᱢ ᱨᱮᱭᱟᱜ ᱡᱟᱦᱟᱸ ᱪᱩᱱᱟᱣ ᱨᱮᱭᱟᱜ ᱢᱩᱫᱽᱫᱟ ᱠᱟᱱᱟ, ᱥᱟᱱᱛᱟᱞ ᱯᱟᱨᱜᱟᱱᱟ ᱨᱮᱭᱟᱜ ᱵᱟᱝᱞᱟᱫᱮᱥᱤ ᱜᱷᱩᱥᱯᱮᱴ ᱨᱮ ᱵᱚᱦᱩᱛ ᱵᱟᱲᱟ ᱢᱩᱫᱽᱫᱟ ᱠᱟᱱᱟ᱾ ᱟᱨ ᱪᱩᱱᱟᱵ ᱢᱩᱪᱟᱹᱫ ᱫᱷᱟᱹᱵᱤᱡ ᱦᱚᱸ, ᱨᱮᱡᱟᱞᱴ ᱚᱰᱚᱠᱚᱜ ᱢᱟᱲᱟᱝ ᱫᱷᱟᱹᱵᱤᱡ ᱦᱚᱸ, ᱢᱟᱲᱟᱝ ᱦᱤᱞᱳᱜ ᱫᱷᱟᱹᱵᱤᱡ ᱦᱚᱸ ᱪᱟᱹᱢᱯᱟᱹᱭ ᱥᱚᱨᱮᱱᱮ ᱢᱮᱢᱮᱱ ᱠᱟᱱᱟ ᱫᱚ ᱟᱞᱮ ᱥᱚᱨᱠᱟᱨ ᱞᱮ ᱵᱮᱱᱟᱣᱟ, ᱥᱚᱨᱠᱟᱨ ᱞᱮ ᱵᱮᱱᱟᱣᱟ, ᱜᱟᱯᱟ ᱟᱸᱜᱟᱭᱮᱱ ᱠᱷᱟᱱ ᱱᱟᱣᱟ ᱥᱚᱨᱠᱟᱨ ᱵᱮᱱᱟᱣᱟ᱾ ᱢᱮᱱᱠᱷᱟᱱ ᱡᱟᱦᱟᱸ ᱞᱮᱠᱟᱭ ᱦᱟᱨᱟᱣ ᱟᱠᱟᱱᱟ ᱵᱤᱡᱮᱯᱤ, ᱚᱱᱠᱟ ᱜᱮ ᱱᱩᱭᱟᱜ ᱠᱟᱛᱷᱟ ᱵᱚᱫᱚᱞᱮᱱᱟ᱾ ᱱᱤᱛᱚᱝ ᱴᱨᱟᱭᱤᱵᱽ ᱴᱤᱵᱷᱤ ᱨᱮ ᱢᱤᱫᱴᱟᱝ ᱤᱱᱴᱟᱨᱵᱷᱤᱭᱩ ᱮᱢ ᱠᱟᱛᱮᱫ ᱮ ᱞᱟᱹᱭᱮᱜᱼᱟ ᱫᱚ, ᱥᱚᱢᱟᱡᱽ ᱮᱢ ᱵᱟᱧᱪᱟᱣ ᱠᱷᱟᱱ ᱫᱚ ᱢᱟᱹᱡᱷᱤ ᱟᱹᱨᱤ ᱠᱮᱴᱮᱡ ᱛᱮ ᱦᱩᱭᱟᱢᱟ, ᱢᱟᱹᱡᱷᱤ ᱯᱟᱨᱜᱟᱱᱟ ᱵᱮᱵᱚᱥᱛᱷᱟ, ᱡᱟᱦᱟᱸ ᱥᱩᱥᱟᱥᱚᱱ ᱵᱮᱵᱚᱥᱛᱷᱟ ᱢᱮᱱᱟᱜᱼᱟ, ᱱᱚᱣᱟ ᱠᱮᱴᱮᱡ ᱛᱮ ᱦᱩᱭᱟᱢᱟ᱾ ᱟᱨ ᱩᱱᱠᱩᱧ ᱪᱮᱸᱜᱷᱟ ᱠᱚᱣᱟᱧ, ᱪᱮᱛᱱᱟ ᱠᱚᱣᱟ, ᱢᱟᱨᱟᱝ ᱵᱟᱹᱭᱥᱤᱧ ᱫᱚᱦᱚᱭᱟ, ᱵᱮᱝᱜᱚᱞ ᱠᱷᱚᱱ ᱟᱹᱜᱩᱣᱟᱹᱱᱫᱟᱨᱤᱧ ᱦᱚᱦᱚ ᱟᱠᱚᱣᱟ, ᱳᱰᱤᱥᱟ ᱠᱷᱚᱱᱤᱧ ᱦᱚᱦᱚ ᱟᱠᱚᱣᱟ, ᱟᱥᱟᱢ ᱠᱷᱚᱱᱤᱧ ᱦᱚᱦᱚ ᱟᱠᱚᱣᱟ, ᱟᱨ ᱥᱟᱱᱛᱟᱲ ᱯᱟᱨᱜᱟᱱᱟ ᱨᱮ ᱢᱤᱫᱴᱟᱝ ᱢᱟᱨᱟᱝ ᱵᱟᱹᱭᱥᱤ ᱫᱚᱦᱚᱭᱟᱭ᱾ ᱱᱤᱛᱚᱝ ᱞᱟᱹᱞᱟᱹᱭ ᱠᱟᱱᱟᱭ, ᱵᱤᱡᱮᱯᱤ ᱦᱟᱨᱟᱣᱮᱱ ᱠᱷᱟᱱ ᱵᱟᱝᱞᱟᱫᱮᱥᱤ ᱜᱷᱩᱥᱯᱮᱴᱤ ᱫᱚ ᱢᱤᱫᱴᱟᱝ ᱪᱩᱱᱟᱵ ᱢᱩᱫᱽᱫᱟ ᱫᱚ ᱵᱟᱝ ᱠᱟᱱᱟ, ᱢᱤᱫᱴᱟᱝ ᱥᱟᱢᱟᱡᱤᱠ ᱢᱩᱫᱽᱫᱟ ᱠᱟᱱᱟ᱾ ᱥᱚᱢᱟᱡᱽ ᱪᱮᱛᱟᱱ ᱨᱮ ᱯᱨᱚᱵᱷᱟᱵᱽ ᱦᱤᱡᱩᱜ ᱠᱟᱱᱟ᱾ ᱱᱤᱛᱚᱝ ᱱᱚᱣᱟᱭ ᱞᱟᱹᱞᱟᱹᱭ ᱠᱟᱱᱟ᱾ ᱤᱱ ᱜᱷᱟᱹᱲᱤᱡ ᱫᱚ ᱪᱩᱱᱟᱵ ᱢᱩᱫᱽᱫᱟ ᱢᱮᱱᱛᱮ ᱠᱟᱞᱠᱟᱞᱟᱜ ᱠᱟᱱ ᱛᱟᱦᱮᱱᱮ, ᱦᱟᱨᱟᱣᱮᱱ ᱠᱷᱟᱱ ᱠᱚ ᱥᱚᱢᱟᱡᱽ ᱢᱩᱫᱽᱫᱟ ᱨᱮᱠᱚ ᱠᱚᱱᱵᱷᱟᱨᱴ ᱜᱚᱫ ᱠᱮᱭᱟ᱾ ᱟᱨ ᱱᱤᱛᱚᱝ ᱮᱱᱟᱝ ᱟᱹᱠᱤᱞ ᱵᱚᱞᱚ ᱟᱫᱮᱭᱟ ᱫᱚ ᱢᱟᱹᱡᱷᱤ ᱯᱟᱨᱜᱟᱱᱟ ᱵᱮᱵᱚᱥᱛᱷᱟᱢ ᱠᱮᱴᱮᱡᱟ, ᱛᱚᱵᱮ ᱮᱱᱟᱝ ᱡᱮᱛᱮᱭᱟᱜ ᱛᱟᱢ ᱵᱟᱧᱪᱟᱣ ᱛᱟᱦᱮᱱᱟ᱾ ᱢᱩᱠᱷᱭᱚᱢᱚᱱᱛᱨᱤ ᱛᱟᱦᱮᱸ ᱠᱟᱱᱟᱭ, ᱟᱞᱟᱜᱽ ᱟᱞᱟᱜᱽ ᱵᱤᱵᱷᱟᱜᱽ ᱨᱮ ᱢᱚᱱᱛᱨᱤ ᱛᱟᱦᱮᱸ ᱠᱟᱱᱟᱭ, ᱢᱮᱱᱠᱷᱟᱱ 45 ᱥᱟᱞ ᱮ ᱨᱟᱡᱽᱱᱤᱛᱤ ᱠᱮᱜᱼᱟ᱾ 45 ᱥᱟᱞ ᱠᱚᱢ ᱫᱚ ᱵᱟᱝ ᱠᱟᱱᱟ᱾ 45 ᱥᱟᱞ ᱨᱮ ᱟᱹᱠᱤᱞ ᱵᱟᱭ ᱵᱚᱞᱚ ᱟᱫᱮᱭᱟ, ᱱᱚᱣᱟ ᱠᱟᱛᱷᱟ ᱵᱟᱭ ᱵᱚᱞᱚ ᱟᱫᱮᱭᱟ ᱵᱚᱦᱚᱜ ᱨᱮᱫᱚ, ᱟᱢ ᱡᱩᱫᱤᱢ ᱵᱟᱧᱪᱟᱣ ᱠᱷᱟᱱ ᱟᱢᱟᱜ ᱢᱟᱹᱡᱷᱤ ᱟᱹᱨᱤ ᱵᱮᱵᱚᱥᱛᱷᱟ ᱵᱟᱧᱪᱟᱣ ᱦᱩᱭᱟᱢᱟ, ᱱᱚᱣᱟ ᱟᱢᱟᱜ ᱥᱚᱥᱟᱥᱚᱱ ᱵᱮᱵᱚᱥᱛᱷᱟ ᱠᱮᱴᱮᱡ ᱦᱩᱭᱟᱢᱟ᱾ ᱱᱤᱛᱚᱝ 45 ᱥᱟᱞ ᱨᱮ ᱵᱚᱨᱚᱝ ᱪᱚ ᱱᱚᱣᱟ ᱟᱹᱠᱤᱞ ᱜᱮ ᱵᱚᱞᱚ ᱟᱫᱮᱭᱟ, ᱱᱚᱣᱟ ᱜᱮ ᱢᱟᱨᱟᱝ ᱠᱟᱛᱷᱟ ᱠᱟᱱᱟ᱾ ᱟᱨ ᱢᱤᱫ ᱠᱟᱛᱷᱟ ᱱᱤᱨᱵᱟᱪᱚᱱ ᱯᱨᱚᱪᱟᱨ ᱜᱷᱟᱹᱲᱤᱡ ᱜᱮ ᱞᱟᱹᱭ ᱞᱮᱭᱟ, ᱡᱟᱦᱟᱸ ᱫᱚ 10 ᱱᱚᱵᱷᱮᱢᱵᱚᱨ ᱦᱤᱞᱳᱜ, 10 ᱱᱚᱵᱷᱮᱢᱵᱚᱨ ᱦᱤᱞᱳᱜ ᱫᱤ ᱞᱟᱞᱟᱱ ᱴᱚᱯ ᱨᱮ ᱢᱤᱫᱴᱟᱝ ᱤᱱᱴᱟᱨᱵᱷᱤᱭᱩ ᱮᱢ ᱠᱟᱛᱮ ᱞᱟᱹᱭᱮᱫ ᱛᱟᱦᱮᱸ ᱫᱚ, 13 ᱛᱟᱹᱨᱤᱠᱷ ᱵᱟᱫ, 13 ᱛᱟᱹᱨᱤᱠᱷ ᱵᱟᱫ ᱥᱟᱱᱛᱟᱲ ᱯᱟᱨᱜᱟᱱᱟᱧ ᱪᱟᱞᱟᱜᱼᱟ, ᱟᱨ ᱡᱟᱦᱟᱸ ᱨᱮ ᱜᱷᱩᱥᱯᱟᱹᱭᱴᱷᱤ ᱠᱚ ᱠᱚᱵᱽᱡᱟ ᱟᱠᱟᱫ, ᱚᱸᱰᱮ ᱠᱷᱚᱱ ᱛᱤᱸᱜᱩ ᱠᱟᱛᱮ ᱫᱚᱥᱛᱟᱵᱮᱡᱽ ᱥᱟᱞᱟᱜ ᱥᱟᱹᱵᱩᱫ ᱤᱧ ᱩᱫᱩᱜᱟ᱾ ᱚᱱᱟ ᱵᱷᱤᱰᱤᱭᱳ ᱢᱟᱲᱟᱝ ᱧᱮᱞ ᱯᱮ᱾ मजबूती के साथ उठा रहा है। ये जो डेमोग्राफी चेंज के आरोप भारतीय जनता पार्टी लगा रही है, तमाम आप भी उस बात को दोहरा रहे हैं, तो क्या कुछ क्षेत्र विशेष हैं जिसमें हम समस्या नाम गिना देंगे, दर्जन दर्जन गांव जो आदिवासी लोग, जहां सैकड़ों घर था, वहां एक घर नहीं बचा, सब बाहर से आके बस गया। हम भोगनाडीह का हम बताते रहे आपको, जहां पर प्योर आदिवासी लोग रहता था, वहां सबसे ज्यादा अभी बांग्लादेशी घुसपैठ का जनसंख्या बढ़ गया। कोल्हान और संथाल में कुछ ऐसी जगहें आप बता सकते हैं? हर जगह, इधर भी होना शुरू हो गया है, हर जगह। एक एक चीज़ को एक दिन बताने ही रहेंगे। फिर 13 तारीख के बाद संताल परगना जा रहा है, और जिस कहाँ पर कब्जा का वहाँ खड़ा करके बोलेंगे, ये ज़मीन यहाँ का सिद्धू कान्हू धरती है और यहाँ का आदिवासी ज़मीन देखो कब्जा हो गया। ये समय दस्तावेज के साथ। लेकिन 13 ᱛᱟᱹᱨᱤᱠᱷ ᱵᱟᱫ ᱟᱵᱚ ᱛᱟᱺᱜᱤ ᱛᱟᱲᱟᱜ ᱨᱮᱵᱚ ᱛᱟᱦᱮᱸᱭᱮᱱᱟ᱾ ᱫᱚ ᱛᱤᱱᱨᱮ ᱪᱟᱹᱢᱯᱟᱹᱭ ᱥᱚᱨᱮᱱ ᱫᱚᱥᱛᱟᱵᱮᱡᱽ ᱥᱟᱞᱟᱜ ᱚᱱᱟ ᱦᱟᱥᱟ, ᱡᱟᱦᱟᱸ ᱦᱟᱥᱟ ᱨᱮᱠᱚ ᱠᱚᱵᱽᱡᱟ ᱟᱠᱟᱫᱼᱟ, ᱚᱱᱟ ᱦᱟᱥᱟ ᱨᱮ ᱛᱤᱸᱜᱩ ᱠᱟᱛᱮ ᱥᱟᱹᱵᱩᱫ ᱮ ᱩᱫᱩᱜ ᱟᱵᱚᱱᱟ᱾ ᱢᱮᱱᱠᱷᱟᱱ 13 ᱛᱟᱹᱨᱤᱠᱷ ᱵᱟᱫ ᱦᱚᱸ ᱡᱟᱦᱟᱸ ᱞᱮᱠᱟ ᱡᱩᱢᱞᱟ ᱵᱷᱟᱥᱚᱱ ᱛᱟᱭ ᱚᱱᱠᱟ ᱜᱮ ᱪᱟᱹᱞᱩᱭᱮᱱᱟ᱾ ᱜᱷᱩᱥᱯᱟᱹᱭᱴᱷᱤ ᱠᱚ ᱵᱚᱞᱚ ᱦᱮᱡ ᱟᱠᱟᱱᱟ, ᱵᱚᱞᱚ ᱦᱮᱡ ᱟᱠᱟᱱᱟ ᱠᱚ, ᱱᱚᱰᱮ ᱠᱚ ᱵᱟᱥᱟ ᱟᱠᱟᱱᱟ, ᱟᱨ ᱱᱟ ᱫᱚᱥᱛᱟᱵᱮᱡᱽ ᱮ ᱩᱫᱩᱜ ᱠᱮᱭᱟ, ᱱᱟ ᱚᱱᱟ ᱡᱟᱭᱜᱟ ᱡᱟᱦᱟᱸ ᱠᱚ ᱠᱚᱵᱽᱡᱟ ᱟᱠᱟᱫ ᱚᱱᱟᱭ ᱩᱫᱩᱜ ᱠᱮᱭᱟ᱾ ᱢᱮᱱᱫᱚ ᱛᱤᱱᱟᱹᱝ ᱫᱚᱜᱽᱞᱟ ᱠᱟᱛᱷᱟ ᱵᱟᱨᱛᱟ ᱠᱟᱱᱟ ᱱᱚᱣᱟ, ᱟᱯᱮ ᱵᱩᱡᱷᱟᱹᱣ ᱯᱮ᱾ ᱢᱚᱱᱰᱚᱞ ᱢᱩᱨᱢᱩ ᱡᱟᱦᱟᱸ ᱞᱮᱠᱟ ᱟᱡᱟᱜ ᱵᱷᱟᱥᱚᱱ ᱚᱠᱛᱚ ᱨᱮ ᱢᱚᱱᱰᱚᱞ ᱢᱩᱨᱢᱩ ᱥᱟᱵ ᱠᱟᱛᱮ ᱮ ᱵᱷᱟᱥᱚᱱᱮᱜᱼᱟ, ᱟᱡᱟᱜ ᱛᱤ ᱛᱩᱞ ᱠᱟᱛᱮ ᱵᱷᱟᱥᱚᱱᱮᱜᱼᱟ, ᱚᱱᱠᱟ ᱜᱮ ᱡᱟᱦᱟᱸᱭᱟᱜ ᱦᱟᱥᱟ ᱠᱚ ᱠᱚᱵᱽᱡᱟ ᱟᱠᱟᱫ ᱩᱱᱤ ᱨᱮᱦᱚᱸ ᱦᱚᱦᱚ ᱠᱟᱛᱮ ᱮ ᱵᱷᱟᱥᱚᱱ ᱠᱮᱭᱟ᱾ ᱵᱷᱟᱥᱚᱱ ᱨᱮᱦᱚᱸ ᱫᱚ ᱧᱮᱞᱮ ᱯᱮ, ᱱᱩᱭ ᱦᱚᱲᱟᱜ ᱦᱟᱥᱟ ᱠᱚ ᱠᱚᱵᱽᱡᱟ ᱟᱠᱟᱫ ᱵᱟᱝᱞᱟᱫᱮᱥᱤ ᱜᱷᱩᱥᱯᱮᱴᱷᱤ, ᱢᱮᱱᱠᱷᱟᱱ ᱚᱱᱟ ᱦᱚᱸ ᱵᱟᱭ ᱫᱟᱲᱮᱭᱟᱫᱟ᱾ ᱪᱚᱞᱚ ᱢᱮᱱᱟᱵᱚ, ᱪᱟᱹᱢᱯᱟᱹᱭ ᱥᱚᱨᱮᱱ ᱱᱤᱨᱵᱟᱪᱚᱱ ᱯᱨᱚᱪᱟᱨ ᱨᱮ ᱟᱹᱰᱤ ᱥᱚᱠᱛᱚ ᱵᱷᱤᱲ ᱵᱷᱟᱲ ᱨᱮ ᱛᱟᱦᱮᱸᱭᱮᱱᱟ, ᱚᱱᱟᱛᱮ ᱚᱱᱟ ᱡᱟᱭᱜᱟ ᱵᱟᱭ ᱥᱮᱴᱮᱨ ᱫᱟᱲᱮᱭᱟᱫᱟ, ᱫᱚᱥᱛᱟᱵᱮᱡᱽ ᱵᱟᱭ ᱩᱫᱩᱜ ᱫᱟᱲᱮᱭᱟᱫᱟ᱾ ᱠᱚᱢ ᱥᱮ ᱠᱚᱢ ᱩᱱᱤ ᱦᱚᱲ ᱛᱚ ᱦᱚᱦᱚ ᱟᱹᱜᱩ ᱠᱟᱛᱮᱫ ᱱᱩᱭ ᱦᱚᱲᱟᱜ ᱠᱚ ᱠᱚᱵᱽᱡᱟ ᱟᱠᱟᱫ ᱢᱮᱱᱛᱮ ᱢᱮᱱ ᱫᱟᱲᱮᱭᱟᱫᱟᱭ᱾ ᱢᱟᱨᱟᱝ ᱢᱟᱨᱟᱝ ᱮ ᱠᱟᱛᱷᱟ, 13 ᱛᱟᱹᱨᱤᱠᱷ ᱵᱟᱫ ᱫᱮᱠᱷᱟᱣᱩᱝᱜᱟ, दस्तावेज के साथ दिखाऊंगा। दस्तावेज कहाँ गया? ᱚᱠᱟᱭᱮᱱᱟ ᱚᱱᱟ ᱥᱚᱵᱩᱛ? ᱚᱠᱟᱭᱮᱱᱟ ᱚᱱᱟ ᱡᱟᱭᱜᱟ, ᱡᱟᱦᱟᱸ ᱡᱟᱭᱜᱟᱢ ᱩᱫᱩᱜᱟ ᱢᱮᱱᱛᱮ? ᱢᱮᱱᱫᱚ ᱱᱚᱣᱟ ᱠᱚ ᱫᱚᱜᱽᱞᱟ ᱠᱟᱛᱷᱟ ᱵᱟᱨᱛᱟ ᱵᱟᱝᱠᱷᱟᱱ ᱫᱚ ᱪᱮᱫ? 13 ᱛᱟᱹᱨᱤᱠᱷ ᱵᱟᱫ ᱟᱵᱚ ᱛᱟᱺᱜᱤ ᱛᱟᱲᱟᱜ ᱨᱮᱵᱚ ᱛᱟᱦᱮᱱᱟ, ᱪᱟᱹᱢᱯᱟᱹᱭ ᱥᱚᱨᱮᱱᱮ ᱩᱫᱩᱜᱟ, ᱟᱵᱚ ᱵᱚ ᱧᱮᱞᱟ ᱢᱮᱱᱛᱮ᱾ ᱢᱮᱱᱠᱷᱟᱱ ᱵᱟᱭ ᱧᱮᱞ ᱧᱟᱢ ᱞᱮᱱᱟ᱾ ᱡᱟᱦᱟᱸ ᱞᱮᱠᱟ ᱡᱩᱢᱞᱟ ᱵᱷᱟᱥᱚᱱ ᱚᱱᱠᱟ ᱜᱮ ᱛᱟᱭ ᱪᱟᱹᱞᱩᱭᱮᱱᱟ᱾ ᱟᱨ ᱱᱤᱛᱚᱝ ᱡᱟᱦᱳ ᱢᱤᱫᱴᱟᱝ 45 ᱥᱟᱞ ᱨᱟᱡᱽᱱᱤᱛᱤ ᱛᱟᱭᱚᱢ ᱦᱟᱲᱟᱢ ᱚᱠᱛᱚ ᱨᱮ ᱟᱹᱠᱤᱞ ᱵᱚᱞᱚᱣᱟᱫᱮᱭᱟ ᱫᱚ ᱥᱚᱢᱟᱡᱽ ᱮᱢ ᱵᱟᱧᱪᱟᱣᱟ, ᱛᱚᱵᱮ ᱱᱟᱝ ᱟᱢᱮᱢ ᱵᱟᱧᱪᱟᱣᱟ, ᱟᱢᱟᱜ ᱩᱯᱨᱩᱢ ᱵᱟᱧᱪᱟᱣᱟ, ᱟᱢᱟᱜ ᱢᱟᱹᱡᱷᱤ ᱟᱹᱨᱤ ᱵᱟᱧᱪᱟᱣᱟ᱾ ᱱᱚᱣᱟ ᱟᱹᱠᱤᱞ ᱵᱚᱞᱚᱣᱟᱫᱮᱭᱟ᱾ ᱟᱨ ᱡᱟᱦᱟᱸ ᱞᱮᱠᱟ ᱵᱤᱡᱮᱯᱤ ᱠᱚ ᱦᱟᱨᱟᱣ ᱟᱠᱟᱱᱟ, ᱚᱱᱠᱟ ᱜᱮ ᱱᱚᱣᱟ ᱜᱷᱩᱥᱯᱮᱴᱷᱤ ᱢᱩᱫᱽᱫᱟ ᱦᱚᱸ ᱥᱟᱢᱟᱡᱤᱠ ᱢᱩᱫᱽᱫᱟ ᱨᱮ ᱠᱚᱱᱵᱷᱟᱨᱴ ᱟᱠᱟᱱᱟ᱾ ᱤᱱ ᱜᱷᱟᱹᱲᱤᱡ ᱫᱚ ᱪᱩᱱᱟᱵᱤ ᱢᱩᱫᱽᱫᱟ ᱛᱟᱦᱮᱸ ᱠᱟᱱᱟ, ᱱᱤᱛᱚᱝ ᱫᱚ ᱥᱟᱢᱟᱡᱤᱠ ᱢᱩᱫᱽᱫᱟ ᱨᱮ ᱠᱚᱱᱵᱷᱟᱨᱴ ᱠᱟᱫᱟ᱾ ᱢᱮᱱᱫᱚ ᱚᱠᱟ ᱞᱮᱠᱟ ᱫᱚᱜᱽᱞᱟ ᱱᱚᱣᱟ ᱛᱟᱭ, ᱱᱚᱰᱮ ᱠᱷᱚᱱ ᱟᱯᱮ ᱵᱟᱲᱟᱭ ᱫᱟᱲᱮᱭᱟᱜ ᱫᱚᱨᱠᱟᱨ᱾ ᱟᱨ ᱱᱚᱜᱼᱚᱭ ᱱᱚᱣᱟ ᱢᱩᱫᱽᱫᱟ ᱠᱷᱟᱹᱛᱤᱨ ᱜᱮ ᱵᱤᱡᱮᱯᱤ ᱛᱮᱦᱮᱧ ᱠᱚ ᱞᱟᱜᱟ ᱠᱮᱫᱮᱭᱟ ᱚᱸᱰᱮ ᱠᱷᱚᱱᱟᱜ, ᱦᱟᱨᱟᱣ ᱠᱮᱫᱮᱭᱟ, ᱵᱷᱳᱴ ᱵᱟᱠᱚ ᱮᱢᱟ ᱫᱮᱭᱟ᱾ ᱢᱮᱱᱫᱚ ᱦᱚᱲ ᱱᱚᱣᱟ ᱢᱩᱫᱽᱫᱟ ᱠᱚ ᱨᱤᱡᱮᱠᱴ ᱠᱮᱜᱼᱟ, ᱡᱟᱦᱟᱸ ᱢᱩᱫᱽᱫᱟ ᱪᱟᱹᱢᱯᱟᱹᱭ ᱥᱚᱨᱮᱱᱮ ᱞᱟᱹᱭ ᱠᱟᱱ ᱛᱟᱦᱮᱸᱫ, ᱪᱩᱱᱟᱵᱤ ᱢᱩᱫᱽᱫᱟ, ᱪᱩᱱᱟᱵᱤ ᱢᱩᱫᱽᱫᱟ, ᱵᱟᱝᱞᱟᱫᱮᱥᱤ ᱜᱷᱩᱥᱯᱮᱴᱷᱤᱭᱚ, ᱱᱚᱣᱟ ᱢᱩᱫᱽᱫᱟ ᱦᱚᱲ ᱠᱚ ᱨᱤᱡᱮᱠᱴ ᱠᱮᱜᱼᱟ᱾ ᱱᱚᱰᱮ ᱠᱷᱚᱱ ᱜᱮ ᱟᱹᱠᱤᱞ ᱵᱚᱞᱚᱣᱟ ᱠᱚ ᱫᱚᱨᱠᱟᱨ ᱠᱟᱱᱟ ᱦᱤᱱᱟᱹᱝ ᱫᱚ᱾ ᱦᱚᱲ ᱱᱚᱣᱟ ᱢᱩᱫᱽᱫᱟ ᱠᱚ ᱨᱤᱡᱮᱠᱴ ᱮᱜᱼᱟ, ᱟᱞᱮ ᱱᱟᱣᱟ ᱦᱩᱭᱩᱜᱼᱟ, ᱟᱨᱦᱚᱸ ᱚᱱᱟ ᱢᱩᱫᱽᱫᱟ ᱜᱮ ᱥᱟᱵ ᱠᱟᱛᱮᱫ ᱥᱚᱢᱟᱡᱽ ᱢᱩᱫᱽᱫᱟ ᱨᱮ ᱠᱚᱱᱵᱷᱟᱨᱴ ᱠᱟᱫᱟ᱾ ᱟᱨ ᱢᱟᱨᱟᱝ ᱵᱟᱹᱭᱥᱤ ᱦᱚᱦᱚᱭᱟᱭ ᱥᱟᱱᱛᱟᱲ ᱯᱟᱨᱜᱟᱱᱟ ᱨᱮ, ᱵᱮᱝᱜᱚᱞ ᱠᱷᱚᱱᱮ ᱦᱚᱦᱚ ᱟᱠᱚᱣᱟ, ᱟᱥᱟᱢ ᱠᱷᱚᱱᱮ ᱦᱚᱦᱚ ᱟᱠᱚᱣᱟ, ᱵᱤᱦᱟᱨ ᱠᱷᱚᱱᱮ ᱦᱚᱦᱚ ᱟᱠᱚᱣᱟ, ᱳᱰᱤᱥᱟ ᱠᱷᱚᱱᱮ ᱦᱚᱦᱚ ᱟᱠᱚᱣᱟ, ᱟᱨ ᱚᱱᱟ ᱵᱟᱹᱭᱥᱤ ᱨᱮᱠᱚ ᱵᱤᱪᱟᱹᱨᱟ ᱫᱚ ᱚᱠᱟ ᱞᱮᱠᱟ ᱱᱚᱣᱟ ᱢᱩᱫᱽᱫᱟ ᱵᱚ ᱯᱨᱚᱪᱟᱨᱟ, ᱚᱠᱟ ᱞᱮᱠᱟ ᱱᱤᱛᱚᱝ ᱵᱤᱡᱮᱯᱤ ᱱᱚᱰᱮ ᱥᱚᱨᱠᱟᱨ ᱨᱮᱵᱚ ᱟᱹᱜᱩᱭᱟ, ᱱᱚᱣᱟ ᱜᱮ᱾ ᱟᱯᱮ ᱱᱩᱠᱩ ᱡᱟᱦᱟᱸ ᱛᱤᱱᱟᱹᱝ ᱜᱮ ᱯᱚᱞᱤᱴᱤᱠᱥ ᱞᱤᱰᱟᱨ ᱢᱮᱱᱟᱜ ᱟᱠᱟᱫ ᱠᱚᱣᱟ, ᱱᱩᱠᱩ ᱧᱮᱞ ᱠᱚᱯᱮ, ᱥᱟᱨᱟ ᱜᱷᱟᱹᱲᱤᱡ ᱥᱚᱢᱟᱡᱽ ᱨᱮᱱᱟᱝ ᱠᱟᱛᱷᱟ ᱠᱟᱛᱮᱫ, ᱥᱚᱢᱟᱡᱽ ᱨᱮᱱᱟᱝ ᱠᱟᱛᱷᱟ ᱠᱟᱛᱮᱫ ᱟᱠᱚᱣᱟᱜ ᱨᱟᱡᱽᱱᱤᱛᱤ ᱨᱩᱴᱤ ᱠᱚ ᱥᱮᱠᱟᱣᱮᱜᱼᱟ, ᱨᱩᱴᱤ ᱠᱚ ᱥᱮᱠᱟᱣᱮᱜᱼᱟ᱾ ᱥᱚᱢᱟᱡᱽ ᱨᱮᱱᱟᱝ ᱵᱮᱥ ᱵᱮᱥ ᱠᱟᱛᱷᱟ ᱠᱟᱛᱮ, ᱢᱟᱨᱟᱝ ᱢᱟᱨᱟᱝ ᱠᱟᱛᱷᱟ ᱠᱟᱛᱮ ᱟᱠᱚ ᱠᱚ ᱫᱟᱲᱮᱜ ᱠᱟᱱᱟ ᱟᱨ ᱟᱠᱚ ᱞᱟᱠᱷ ᱞᱟᱠᱷ ᱴᱟᱠᱟ ᱫᱚᱨᱢᱟ ᱦᱟᱛᱟᱣ ᱠᱟᱛᱮ ᱚᱭᱮᱥ ᱡᱤᱱᱫᱮᱜᱤ ᱠᱚ ᱵᱤᱛᱟᱹᱣᱮᱜᱼᱟ, ᱚᱭᱮᱥ ᱡᱤᱱᱫᱮᱜᱤ ᱠᱚ ᱵᱤᱛᱟᱹᱣᱮᱜᱼᱟ᱾ ᱯᱮᱱᱥᱚᱱ ᱴᱟᱠᱟ ᱛᱮ ᱡᱤᱵᱚᱱ ᱥᱟᱨᱟ ᱠᱚ ᱟᱹᱥᱩᱞᱚᱜ ᱠᱟᱱᱟ᱾ ᱦᱚᱲ ᱫᱚᱭ ᱟᱫ ᱮᱱ, ᱜᱚᱡ ᱮᱱ, ᱛᱚᱦᱚᱫ ᱮᱱᱮ, ᱡᱟᱦᱟᱸᱭᱮᱱ ᱜᱮ, ᱱᱚᱣᱟ ᱥᱟᱞᱟᱜ ᱠᱳᱭ ᱢᱚᱛᱞᱚᱵ ᱜᱮ ᱛᱟᱠᱚ ᱵᱟᱹᱱᱩᱜᱼᱟ᱾ ᱥᱚᱢᱟᱡᱽ ᱡᱟᱦᱟᱸ ᱛᱤᱱ ᱨᱮᱠᱚ ᱦᱟᱨᱟᱜᱼᱟ, ᱩᱱ ᱚᱠᱛᱚ ᱠᱷᱟᱱ ᱜᱮ ᱥᱚᱢᱟᱡᱽ ᱨᱮᱱᱟᱜ ᱠᱟᱛᱷᱟ ᱟᱨᱦᱚᱸ ᱠᱚ ᱧᱮᱞ ᱧᱟᱢᱟ, ᱥᱚᱢᱟᱡᱽ ᱥᱮᱫ ᱠᱚ ᱨᱩᱣᱟᱹᱲᱟ᱾ ᱳᱰᱤᱥᱟ ᱨᱮ ᱡᱟᱦᱟᱸ ᱞᱮᱠᱟ ᱥᱩᱫᱟᱹᱢ ᱢᱟᱨᱰᱤ ᱡᱟᱦᱟᱸ ᱞᱮᱠᱟᱭ ᱦᱟᱨᱟᱣ ᱟᱠᱟᱱᱟ, ᱦᱚᱲ ᱠᱚ ᱛᱷᱟᱹᱭᱟᱹ ᱚᱴᱟᱝ ᱟᱠᱟᱫᱮᱭᱟ ᱡᱟᱦᱟᱸ ᱞᱮᱠᱟ ᱜᱟᱹᱫᱤ ᱠᱷᱚᱱᱟᱜ, ᱚᱱᱠᱟ ᱜᱮ ᱱᱤᱛᱚᱝ ᱜᱟᱨᱡᱟᱣᱜ ᱠᱟᱱᱟ, "ᱤᱧ ᱫᱩᱧ ᱥᱟᱱᱛᱟᱲ ᱠᱟᱱᱟ᱾" ᱢᱟᱲᱟᱝ ᱫᱚ ᱥᱟᱱᱛᱟᱲ ᱢᱮᱱᱛᱮ ᱦᱚᱸ ᱵᱟᱭ ᱞᱟᱹᱭᱚᱜ ᱠᱟᱱ ᱛᱟᱦᱮᱸᱫ, ᱦᱤᱲᱤᱧ ᱞᱮᱜᱼᱟᱭ ᱥᱟᱱᱛᱟᱲ ᱠᱟᱱᱟᱭ᱾ ᱱᱤᱛᱚᱝ ᱫᱚᱭ ᱢᱮᱱᱟ, "ᱤᱧ ᱫᱩᱧ ᱥᱟᱱᱛᱟᱲ ᱠᱟᱱᱟ ᱢᱤᱫᱴᱟᱝ᱾" ᱚᱱᱮ ᱚᱱᱠᱟ ᱮᱠᱡᱟᱠᱴᱞᱤ ᱱᱤᱛᱚᱝ ᱪᱟᱹᱢᱯᱟᱹᱭ ᱥᱚᱨᱮᱱᱟᱜ ᱛᱮᱵᱚᱨ ᱦᱚᱸ ᱚᱱᱠᱟ ᱧᱮᱞ ᱧᱟᱢᱚᱜ ᱠᱟᱱᱟ᱾ ᱢᱟᱹᱡᱷᱤ ᱟᱹᱨᱤᱧ ᱠᱮᱴᱮᱡᱟ, ᱢᱟᱹᱡᱷᱤ ᱯᱟᱨᱜᱟᱱᱟ ᱵᱮᱵᱚᱥᱛᱷᱟᱧ ᱠᱮᱴᱮᱡᱟ, ᱱᱚᱣᱟ ᱱᱤᱛᱚᱝ ᱪᱟᱹᱢᱯᱟᱹᱭ ᱥᱚᱨᱮᱱᱟᱜ ᱧᱮᱞ ᱧᱟᱢᱚᱜ ᱠᱟᱱᱟ᱾ ᱢᱮᱱᱫᱚ ᱱᱚᱝᱠᱟᱱ ᱫᱚᱜᱽᱞᱟ ᱠᱟᱛᱷᱟ ᱵᱟᱨᱛᱟ ᱦᱟᱨᱟᱣ ᱟᱠᱚ ᱡᱟᱦᱟᱸ ᱛᱤᱱᱨᱮ, ᱩᱱ ᱚᱠᱛᱚ ᱨᱮ ᱥᱚᱢᱟᱡᱽ ᱨᱮᱱᱟᱜ ᱠᱟᱛᱷᱟ ᱩᱭᱦᱟᱹᱨ ᱦᱮᱡ ᱟᱠᱚᱣᱟ, ᱟᱨ ᱩᱱ ᱚᱠᱛᱚ ᱨᱮ ᱢᱟᱹᱡᱷᱤ ᱟᱹᱨᱤ ᱨᱮᱱᱟᱜ ᱠᱟᱛᱷᱟ ᱩᱭᱦᱟᱹᱨ ᱦᱮᱡ ᱟᱠᱚᱣᱟ᱾ ᱵᱟᱥ, ᱛᱮᱦᱮᱧᱟᱜ ᱵᱷᱤᱰᱤᱭᱳ ᱱᱤᱱᱟᱹᱜ ᱜᱮ᱾ ᱟᱨ ᱱᱮᱦᱚᱨ ᱛᱟᱦᱮᱱ ᱠᱟᱱᱟ, ᱚᱠᱚᱭ ᱠᱚ ᱪᱮᱱᱮᱞ ᱡᱩᱫᱤ ᱵᱟᱝ ᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱯᱮ ᱟᱨ ᱵᱷᱤᱰᱤᱭᱳ ᱥᱮᱭᱟᱨ ᱯᱮ, ᱛᱟᱠᱤ ᱵᱷᱤᱰᱤᱭᱳ ᱧᱮᱞ ᱠᱟᱛᱮ ᱠᱚ ᱵᱟᱲᱟᱭ ᱫᱟᱲᱮᱭᱟᱜ ᱢᱟ ᱱᱩᱠᱩ ᱨᱟᱡᱽᱱᱤᱛᱤ ᱠᱚᱣᱟᱜ, ᱨᱟᱡᱽᱱᱤᱛᱤᱭᱟᱹ ᱠᱚᱣᱟᱜ ᱚᱠᱟ ᱞᱮᱠᱟᱱ ᱫᱚᱜᱽᱞᱟ ᱠᱟᱛᱷᱟ ᱵᱟᱨᱛᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾